ᱡᱚᱛᱚ ᱠᱚᱜᱮ ᱥᱟᱹᱜᱩᱱ ᱡᱚᱦᱟᱨ᱾ ᱤᱧ ᱠᱟᱞᱮᱥᱚᱨ ᱠᱩᱢᱟᱨ, ᱟᱯᱮ ᱧᱮᱞᱮᱫ ᱠᱟᱱ ᱛᱟᱵᱚᱱᱟ ᱥᱟᱱᱛᱟᱲ ᱴᱮᱠᱱᱤᱠᱮᱞ ᱯᱷᱨᱮᱱᱰ ᱪᱮᱱᱮᱞ᱾ ᱱᱤᱛᱚᱜ ᱟᱵᱚᱣᱟᱜ ᱜᱚᱴᱟ ᱫᱤᱥᱚᱢ ᱨᱮ ᱟᱵᱚᱣᱟᱜ ᱞᱚᱠᱰᱟᱣᱩᱱ ᱞᱟᱹᱜᱩ ᱟᱠᱟᱱᱟ, ᱞᱚᱠᱰᱟᱣᱩᱱ ᱪᱟᱞᱟᱜ ᱠᱟᱱᱟ᱾ ᱚᱠᱚᱭ ᱦᱚᱸ ᱚᱲᱟᱜ ᱠᱷᱚᱱ ᱵᱟᱠᱚ ᱩᱰᱩᱠᱚᱜ ᱠᱟᱱᱟ, ᱡᱚᱛᱚ ᱠᱟᱹᱢᱤ ᱵᱚᱱᱫ ᱪᱟᱵᱟ ᱜᱮᱭᱟ, ᱠᱟᱢᱟᱭ ᱦᱚᱸ ᱵᱚᱱᱫ ᱪᱟᱵᱟ ᱟᱠᱟᱱ ᱛᱟᱵᱚᱱᱟ᱾ ᱛᱚᱵᱮ ᱛᱮᱦᱮᱧᱟᱜ ᱱᱚᱣᱟ ᱵᱷᱤᱰᱤᱭᱳ ᱨᱤᱧ ᱞᱟᱹᱭ ᱟᱵᱚᱱᱟ, ᱟᱵᱚ ᱚᱲᱟᱜ ᱨᱮ ᱫᱩᱲᱩᱵ ᱫᱩᱲᱩᱵ ᱪᱮᱫ ᱞᱮᱠᱟ ᱵᱚᱱ ᱟᱨᱱᱤᱝ ᱫᱟᱲᱮᱭᱟᱜᱼᱟ, ᱚᱲᱟᱜ ᱫᱩᱲᱩᱵ ᱠᱟᱛᱮ ᱪᱮᱫ ᱞᱮᱠᱟ ᱯᱚᱭᱥᱟ ᱵᱚᱱ ᱠᱟᱢᱟᱣᱟ, ᱚᱱᱟᱜᱮ ᱱᱚᱣᱟ ᱵᱷᱤᱰᱤᱭᱳ ᱨᱤᱧ ᱞᱟᱹᱭ ᱟᱵᱚᱱᱟ᱾ ᱮᱴᱟᱜ ᱦᱚᱲᱟᱜ ᱢᱳᱵᱟᱭᱤᱞ ᱨᱤᱪᱟᱨᱡᱽ ᱠᱟᱛᱮ ᱯᱚᱭᱥᱟ ᱵᱚᱱ ᱠᱟᱢᱟᱣ ᱫᱟᱲᱮᱭᱟᱜᱼᱟ᱾ ᱚᱱᱟ ᱫᱚ ᱪᱮᱫ ᱞᱮᱠᱟ ᱯᱚᱭᱥᱟ ᱵᱚᱱ ᱠᱟᱢᱟᱣᱟ, ᱚᱱᱟᱜᱮ ᱱᱚᱣᱟ ᱵᱷᱤᱰᱤᱭᱳ ᱨᱤᱧ ᱞᱟᱹᱭ ᱟᱵᱚᱱᱟ᱾ ᱱᱤᱭᱟᱹ ᱵᱷᱤᱰᱤᱭᱳ ᱚᱠᱚᱭ ᱞᱟᱥᱴ ᱦᱟᱹᱵᱤᱡ ᱧᱮᱞ ᱛᱟᱵᱚᱱ ᱯᱮ, ᱡᱮᱢᱚᱱ ᱢᱚᱡᱽ ᱛᱮ ᱵᱟᱲᱟᱭ ᱫᱟᱲᱮᱭᱟᱜᱼᱟ ᱪᱮᱫ ᱞᱮᱠᱟ ᱚᱲᱟᱜ ᱨᱮ ᱫᱩᱲᱩᱵ ᱠᱟᱛᱮ ᱯᱚᱭᱥᱟ ᱵᱚᱱ ᱠᱟᱢᱟᱣ ᱫᱟᱲᱮᱭᱟᱜᱼᱟ᱾ ᱛᱚᱵᱮ ᱱᱤᱭᱟᱹ ᱵᱷᱤᱰᱤᱭᱳ ᱥᱩᱨᱩ ᱢᱟᱲᱟᱝ ᱞᱟᱦᱟᱨᱮ ᱡᱩᱫᱤ ᱱᱚᱣᱟ ᱪᱮᱱᱮᱞ ᱱᱟᱣᱟ ᱯᱮ ᱦᱮᱡ ᱟᱠᱟᱱ ᱠᱷᱟᱱ, ᱟᱨᱟᱜ ᱵᱟᱴᱚᱱ ᱞᱤᱝᱠ ᱛᱮ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ, ᱟᱨ ᱥᱟᱶᱛᱮ ᱦᱤᱡᱩᱜ ᱠᱟᱱ ᱜᱷᱟᱱᱴᱤ ᱪᱤᱱᱦᱟᱹ ᱫᱟᱵᱟᱣ ᱯᱮ, ᱡᱮ ᱱᱚᱝᱠᱟ ᱜᱮ ᱱᱟᱣᱟ ᱵᱷᱤᱰᱤᱭᱳᱧ ᱟᱯᱞᱳᱰ ᱠᱷᱟᱡ ᱤᱧᱟᱹᱜ ᱵᱷᱤᱰᱤᱭᱳ ᱨᱮᱱᱟᱜ ᱱᱳᱴᱤᱯᱷᱤᱠᱮᱥᱚᱱ ᱟᱯᱮ ᱴᱷᱮᱱ ᱥᱮᱴᱮᱨᱚᱜᱼᱟ, ᱡᱚᱛᱚ ᱠᱷᱚᱱ ᱢᱟᱲᱟᱝ ᱤᱧᱟᱹᱜ ᱵᱷᱤᱰᱤᱭᱳ ᱯᱮ ᱧᱮᱞ ᱫᱟᱲᱮᱭᱟᱜᱼᱟ᱾ ᱪᱟᱞᱟᱣ ᱛᱚᱵᱮ ᱱᱤᱭᱟᱹ ᱵᱷᱤᱰᱤᱭᱳ ᱵᱚᱱ ᱥᱩᱨᱩᱭᱟ᱾ ᱛᱚᱵᱮ ᱟᱵᱚ ᱡᱚᱛᱚ ᱜᱮᱵᱚᱱ ᱵᱟᱲᱟᱭᱟ, ᱡᱤᱭᱳ ᱠᱳᱢᱯᱟᱱᱤ ᱟᱵᱚ ᱞᱟᱹᱜᱤᱫ ᱟᱹᱰᱤ ᱢᱚᱡᱽ ᱚᱯᱷᱟᱨ ᱮ ᱟᱹᱜᱩᱭᱮᱫᱟ᱾ ᱛᱚ ᱢᱤᱫᱴᱮᱱ ᱱᱟᱣᱟ ᱜᱮ ᱢᱤᱫᱴᱮᱱ ᱚᱯᱷᱟᱨ ᱮ ᱟᱹᱜᱩ ᱟᱠᱟᱫᱟ, ᱡᱤᱭᱳ ᱯᱚᱥ ᱞᱟᱭᱤᱴ᱾ ᱱᱤᱭᱟᱹ ᱮᱯ ᱠᱷᱚᱱ ᱟᱵᱚ ᱨᱤᱪᱟᱨᱡᱽ ᱠᱟᱛᱮ ᱯᱚᱭᱥᱟ ᱵᱚᱱ ᱠᱟᱢᱟᱣ ᱫᱟᱲᱮᱭᱟᱜᱼᱟ᱾ ᱛᱚ ᱱᱤᱛᱚᱜ ᱯᱞᱮ ᱥᱴᱳᱨ ᱵᱚᱱ ᱦᱤᱡᱩᱜᱼᱟ ᱱᱤᱭᱟᱹ ᱮᱯ ᱤᱱᱥᱴᱚᱞ ᱞᱟᱹᱜᱤᱫ᱾ ᱱᱤᱭᱟᱹ ᱮᱯ ᱨᱮᱱᱟᱜ ᱧᱩᱛᱩᱢ ᱫᱚ ᱠᱟᱱᱟ ᱡᱤᱭᱳ ᱯᱚᱥ ᱞᱟᱭᱤᱴ᱾ ᱱᱤᱭᱟᱹ ᱨᱮᱱᱟᱜ ᱞᱤᱝᱠ ᱦᱟᱸᱜ ᱰᱤᱥᱠᱨᱤᱯᱥᱚᱱ ᱨᱤᱧ ᱮᱢ ᱠᱟᱫᱟ, ᱚᱸᱰᱮ ᱠᱷᱚᱱ ᱦᱟᱸᱜ ᱤᱱᱥᱴᱚᱞ ᱛᱟᱵᱚᱱ ᱯᱮ᱾ ᱡᱤᱭᱳ ᱯᱚᱥ ᱞᱟᱭᱤᱴ, ᱱᱤᱭᱟᱹ ᱮᱯ ᱫᱚ 5 ᱮᱯᱨᱤᱞ ᱠᱚ ᱞᱚᱧᱪ ᱠᱟᱫᱟ᱾ ᱟᱹᱰᱤ ᱢᱚᱡᱽ ᱮᱯ ᱠᱟᱱᱟ᱾ ᱱᱤᱭᱟᱹ ᱮᱯ ᱠᱷᱚᱱ ᱟᱵᱚ ᱨᱤᱪᱟᱨᱡᱽ ᱠᱟᱛᱮ ᱯᱚᱭᱥᱟ ᱵᱚᱱ ᱠᱟᱢᱟᱣ ᱫᱟᱲᱮᱭᱟᱜᱼᱟ ᱟᱵᱚ᱾ ᱚᱞ ᱠᱟᱛᱮ ᱚᱸᱰᱮ ᱵᱚᱱ ᱧᱮᱞ ᱮᱫᱟ, ᱟᱵᱚ ᱥᱟᱢᱟᱝ ᱱᱤᱭᱟᱹ ᱡᱤᱭᱳ ᱯᱚᱥ ᱞᱟᱭᱤᱴ ᱦᱮᱡ ᱮᱱᱟ᱾ ᱱᱚᱝᱠᱟ ᱚᱞ ᱛᱟᱵᱚᱱ ᱯᱮ᱾ ᱤᱱᱟᱹ ᱠᱟᱛᱮ ᱤᱱᱥᱴᱚᱞ ᱵᱚᱱ ᱠᱞᱤᱠᱟ, ᱱᱚᱸᱰᱮ ᱵᱚᱱ ᱧᱮᱞᱮᱫ ᱠᱟᱱ᱾ ᱛᱚᱵᱮ ᱱᱚᱸᱰᱮ ᱵᱚᱱ ᱧᱮᱞᱮᱫ ᱠᱟᱱᱟ ᱟᱵᱚᱣᱟᱜ ᱮᱯ ᱤᱱᱥᱴᱚᱞ ᱴᱷᱤᱠ ᱮᱱᱟ, ᱤᱱᱟᱹ ᱠᱟᱛᱮ ᱵᱚᱱ ᱳᱯᱮᱱ ᱛᱟᱵᱚᱱᱟ᱾ ᱳᱯᱮᱱ ᱠᱟᱛᱮ ᱟᱵᱚ ᱥᱟᱢᱟᱝ ᱱᱤᱭᱟᱹ ᱨᱮᱱᱟᱜ ᱦᱳᱢ ᱯᱮᱡᱽ ᱱᱚᱝᱠᱟ ᱚᱯᱥᱮᱱ ᱱᱚᱝᱠᱟ ᱧᱮᱞᱚᱜᱚᱜᱼᱟ᱾ ᱤᱱᱟᱹ ᱠᱟᱛᱮ ᱞᱟᱛᱟᱨ ᱨᱮᱵᱚᱱ ᱧᱮᱞᱮᱫ ᱠᱟᱱ ᱚᱞ ᱟᱞᱟᱣ, ᱚᱱᱟ ᱵᱚᱱ ᱠᱞᱤᱠᱟ᱾ ᱤᱱᱟᱹ ᱠᱟᱛᱮ ᱟᱞᱟᱣ ᱨᱮ ᱠᱞᱤᱠ ᱯᱮ, ᱰᱮᱱ ᱨᱮᱫᱚ ᱟᱞᱚᱯᱮ ᱠᱞᱤᱠᱟ, ᱵᱟᱠᱷᱟᱡ ᱡᱚᱛᱚ ᱱᱤᱭᱟᱹ ᱨᱮᱱᱟᱜ ᱯᱷᱟᱱᱥᱚᱱ ᱡᱚᱛᱚ ᱢᱚᱡᱽ ᱛᱮ ᱵᱟᱭ ᱠᱟᱹᱢᱤᱭᱟ᱾ ᱤᱱᱟᱹ ᱠᱟᱛᱮ ᱡᱚᱛᱚ ᱠᱷᱚᱡ ᱱᱤᱛᱚᱜ ᱵᱚᱱ ᱧᱮᱞᱮᱫ ᱠᱟᱱ, ᱤᱱᱟᱹ ᱠᱟᱛᱮ ᱥᱟᱭᱤᱱ ᱟᱯ ᱨᱮ ᱱᱚᱸᱰᱮ ᱵᱚᱱ ᱠᱞᱤᱠᱟ, ᱥᱟᱭᱤᱱ ᱟᱯ ᱞᱟᱦᱟᱭᱟᱵᱚᱱ᱾ ᱤᱱᱟᱹ ᱠᱟᱛᱮ ᱱᱚᱰᱮ ᱟᱵᱚᱣᱟᱜ ᱡᱤᱢᱮᱞ ᱮᱰᱨᱮᱥ ᱵᱚᱱ ᱚᱞᱟ᱾ ᱪᱮᱛᱟᱱ ᱩᱛᱟᱹᱨᱟᱜ ᱫᱚ ᱡᱤᱢᱮᱞ ᱮᱰᱨᱮᱥ, ᱤᱱᱟᱹ ᱠᱟᱛᱮ ᱞᱟᱛᱟᱨ ᱫᱚ ᱢᱳᱵᱟᱭᱤᱞ ᱱᱚᱢᱵᱚᱨ ᱵᱚᱱ ᱚᱞᱟ, ᱟᱵᱚ ᱡᱤᱭᱳ ᱢᱳᱵᱟᱭᱤᱞ ᱱᱚᱢᱵᱚᱨ᱾ ᱡᱮᱱᱟᱨᱮᱴ OTP ᱨᱮᱵᱚᱱ ᱠᱞᱤᱠᱟ᱾ ᱤᱱᱟᱹ ᱠᱟᱛᱮ ᱟᱵᱚ ᱢᱳᱵᱟᱭᱤᱞ ᱨᱮ OTP ᱦᱤᱡᱩᱜᱼᱟ ᱟᱵᱚ ᱢᱳᱵᱟᱭᱤᱞ ᱯᱷᱳᱱ ᱨᱮ᱾ ᱱᱚᱣᱟ OTP ᱚᱸᱰᱮ ᱚᱞ ᱠᱟᱛᱮ ᱱᱚᱰᱮ ᱵᱚᱱ ᱧᱮᱞ ᱮᱫᱟ ᱟᱵᱚ OTP ᱦᱮᱡ ᱠᱟᱱᱟ᱾ ᱱᱚᱣᱟ OTP copy ᱠᱟᱛᱮ ᱦᱟᱸᱰᱮ ᱵᱚᱱ ᱤᱭᱟᱹᱭᱟ, ᱚᱞᱟ᱾ OTP ᱱᱚᱰᱮ ᱵᱚᱱ ᱰᱟᱞᱟᱣᱟ᱾ ᱤᱱᱟᱹ ᱠᱟᱛᱮ ᱟᱞᱟᱣ ᱨᱮᱵᱚᱱ ᱠᱞᱤᱠᱟ᱾ ᱤᱱᱟᱹ ᱠᱟᱛᱮ ᱟᱵᱚ ᱥᱟᱢᱱᱮ ᱢᱤᱫᱴᱮᱱ ᱚᱱᱠᱟ ᱦᱳᱢ ᱯᱮᱡᱽ ᱳᱯᱮᱱᱚᱜᱼᱟ᱾ ᱤᱱᱟᱹ ᱠᱟᱛᱮ ᱟᱡ ᱛᱮᱜᱮ ᱚᱸᱰᱮ ᱚᱞᱚᱜᱚᱜᱼᱟ ᱟᱵᱚᱣᱟᱜ ᱧᱩᱛᱩᱢ ᱟᱨ ᱤᱢᱮᱞ ᱮᱰᱨᱮᱥ ᱚᱸᱰᱮ ᱚᱞᱚᱜᱚᱜᱼᱟ᱾ ᱡᱩᱫᱤ ᱵᱟᱝ ᱚᱞᱚᱜᱚᱜ ᱠᱷᱟᱡ ᱟᱵᱚ ᱛᱮᱵᱚᱱ ᱚᱞᱟ᱾ ᱤᱱᱟᱹ ᱠᱟᱛᱮ ᱞᱟᱛᱟᱨ ᱨᱮ ᱟᱵᱚᱣᱟᱜ ᱞᱳᱠᱮᱥᱚᱱ ᱚᱱᱟ ᱵᱚᱱ ᱪᱩᱡᱟ᱾ ᱚᱸᱰᱮ ᱵᱚᱱ ᱧᱮᱞᱮᱫ ᱠᱟᱱ ᱞᱳᱠᱮᱥᱚᱱ ᱪᱩᱡᱽ ᱞᱟᱹᱜᱤᱫ ᱢᱮᱱᱫᱟ, ᱚᱱᱟ ᱵᱚᱱ ᱞᱳᱠᱮᱥᱚᱱ, ᱥᱟᱹᱦᱤ ᱞᱳᱠᱮᱥᱚᱱ ᱚᱸᱰᱮ ᱵᱚᱱ ᱪᱩᱡᱟ ᱟᱵᱚᱣᱟᱜ᱾ ᱟᱵᱚ ᱚᱠᱟ ᱨᱮᱵᱚᱱ ᱛᱟᱦᱮᱱ ᱠᱟᱱᱟ, ᱟᱵᱚ ᱚᱱᱟ ᱥᱟᱹᱦᱤ ᱞᱳᱠᱮᱥᱚᱱ ᱚᱸᱰᱮ ᱧᱮᱞ ᱠᱟᱛᱮ ᱵᱚᱱ ᱪᱩᱡᱟ᱾ ᱤᱧ ᱢᱟᱠᱨᱟ ᱨᱤᱧ ᱛᱟᱦᱮᱱ ᱠᱟᱱᱟ, ᱟᱫᱚ ᱢᱟᱠᱨᱟ ᱨᱮᱱᱟᱜ ᱞᱳᱠᱮᱥᱚᱱ ᱦᱚᱭᱛᱳ ᱵᱟᱝ ᱦᱤᱡᱩᱜ ᱠᱟᱱ ᱛᱟᱵᱚᱱᱟ, ᱟᱫᱚ ᱚᱱᱟ ᱢᱟᱠᱨᱟᱧ ᱚᱞᱟ, ᱢᱟᱠᱨᱟ ᱫᱮᱣᱜᱷᱚᱨ᱾ ᱤᱱᱟᱹ ᱠᱟᱛᱮᱧ ᱥᱟᱨᱪᱟ᱾ ᱤᱱᱟᱹ ᱠᱟᱛᱮ ᱚᱸᱰᱮ ᱟᱞᱟᱣ ᱨᱮᱱᱟᱜ ᱢᱤᱫᱴᱮᱡ ᱴᱤᱠ ᱚᱸᱰᱮ ᱵᱚᱱ ᱢᱟᱨᱟᱣᱟ᱾ ᱤᱱᱟᱹ ᱠᱟᱛᱮ ᱰᱟᱱ ᱨᱮᱵᱚᱱ ᱠᱞᱤᱠᱟ᱾ ᱤᱱᱟᱹ ᱠᱟᱛᱮ ᱴᱟᱨᱢ ᱮᱱᱰ ᱠᱚᱱᱰᱤᱥᱚᱱ ᱞᱟᱛᱟᱨ ᱨᱮ ᱢᱮᱱᱟᱜᱼᱟ ᱵᱟᱨᱭᱟ, ᱚᱱᱟ ᱨᱮᱵᱚᱱ ᱠᱞᱤᱠᱟ᱾ ᱤᱱᱟᱹ ᱠᱟᱛᱮ ᱠᱚᱱᱴᱤᱱᱤᱭᱩ ᱨᱮᱵᱚᱱ ᱠᱞᱤᱠᱟ᱾ ᱤᱱᱟᱹ ᱠᱟᱛᱮ ᱥᱟᱨᱱᱮᱢ ᱴᱷᱤᱠ ᱠᱟᱱᱟ, ᱤᱱᱟᱹ ᱠᱟᱛᱮ ᱰᱟᱱ ᱨᱮᱵᱚᱱ ᱠᱞᱤᱠᱟ᱾ ᱤᱱᱟᱹ ᱠᱟᱛᱮ ᱱᱤᱛᱚᱜ ᱥᱟᱭᱤᱱ ᱤᱱ ᱨᱮᱵᱚᱱ ᱦᱤᱡᱩᱜᱼᱟ, ᱥᱟᱭᱤᱱ ᱤᱱ ᱨᱮᱵᱚᱱ ᱠᱞᱤᱠᱟ᱾ ᱚᱸᱰᱮ ᱟᱵᱚᱣᱟᱜ ᱢᱳᱵᱟᱭᱤᱞ ᱱᱚᱢᱵᱚᱨ ᱵᱚᱱ ᱚᱞᱟ᱾ ᱤᱱᱟᱹ ᱠᱟᱛᱮ ᱡᱮᱱᱟᱨᱮᱴ OTP ᱨᱮᱵᱚᱱ ᱠᱞᱤᱠᱟ᱾ ᱤᱱᱟᱹ ᱠᱟᱛᱮ ᱟᱵᱚᱣᱟᱜ ᱢᱳᱵᱟᱭᱤᱞ ᱨᱮ OTP ᱦᱤᱡᱩᱜᱼᱟ᱾ ᱤᱱᱟᱹ ᱠᱟᱛᱮ ᱚᱱᱟ ᱚᱸᱰᱮ ᱠᱚᱯᱤ ᱠᱟᱛᱮ ᱱᱚᱰᱮ ᱵᱚᱱ ᱚᱞᱟ OTP᱾ ᱵᱚᱱ ᱧᱮᱞᱟ ᱟᱵᱚᱣᱟᱜ OTP ᱦᱮᱡ ᱠᱟᱱᱟ, ᱱᱚᱰᱮ OTP ᱵᱚᱱ ᱚᱞᱟ᱾ ᱤᱱᱟᱹ ᱠᱟᱛᱮ ᱱᱚᱰᱮ ᱟᱵᱚ MPIN ᱵᱮᱱᱟᱣ ᱦᱩᱭᱩᱜ ᱛᱟᱵᱚᱱᱟ ᱱᱤᱭᱟᱹ ᱴᱨᱟᱱᱡᱮᱠᱥᱚᱱ ᱞᱟᱹᱜᱤᱫ᱾ ᱱᱤᱭᱟᱹ ᱫᱚ ᱟᱵᱚ ᱢᱳᱵᱟᱭᱤᱞ ᱵᱚᱱ ᱨᱤᱪᱟᱨᱡᱟ ᱩᱱ ᱜᱷᱟᱹᱲᱤᱡ ᱱᱤᱭᱟᱹ MPIN ᱫᱚ ᱞᱟᱜᱟᱜᱼᱟ᱾ ᱚᱱᱟ ᱭᱟᱫ ᱵᱚᱱ ᱫᱚᱦᱚᱭᱟ᱾ ᱱᱚᱰᱮ MPIN ᱱᱚᱰᱮ ᱵᱮᱱᱟᱣ ᱦᱩᱭᱩᱜ ᱛᱟᱵᱚᱱᱟ᱾ ᱡᱟᱦᱟᱱᱟᱜ ᱟᱯᱮ MPIN ᱯᱮ ᱫᱚᱦᱚ ᱫᱟᱲᱮᱭᱟᱜᱼᱟ, ᱯᱩᱱᱭᱟ ᱟᱝᱠ ᱵᱟᱞᱟ 18 ᱱᱟᱢᱵᱟᱨ ᱞᱮᱠᱟ MPIN ᱫᱚᱦᱚᱭ ᱛᱟᱵᱚᱱ ᱯᱮ᱾ ᱤᱱᱟᱹ ᱠᱟᱛᱮ ᱦᱩᱭ ᱴᱷᱤᱠ ᱮᱱᱟ, ᱥᱮᱴᱟᱯ ᱨᱮᱵᱚᱱ ᱠᱞᱤᱠᱟ᱾ ᱤᱱᱟᱹ ᱠᱟᱛᱮ ᱵᱚᱱ ᱧᱮᱞᱮᱫ ᱠᱟᱱ ᱱᱚᱰᱮ ᱟᱵᱚ ᱞᱳᱰ ᱢᱟᱱᱤ, ᱚᱱᱟ ᱨᱮᱵᱚᱱ ᱦᱤᱡᱩᱜᱼᱟ᱾ ᱡᱚᱛᱚ ᱠᱷᱚᱱ ᱢᱟᱲᱟᱝ ᱨᱮ ᱱᱤᱭᱟᱹ ᱟᱵᱚ ᱯᱚᱭᱥᱟ ᱱᱤᱭᱟᱹ ᱨᱮ ᱞᱳᱰ ᱦᱩᱭᱩᱜ ᱛᱟᱵᱚᱱᱟ᱾ ᱱᱚᱸᱰᱮ ᱠᱷᱚᱡ ᱵᱚᱱ ᱪᱮᱠ ᱫᱟᱲᱮᱭᱟᱜᱼᱟ ᱟᱵᱚ ᱛᱤᱱᱟᱹᱜ ᱠᱮᱥᱵᱮᱠ ᱵᱚᱱ ᱧᱟᱢ ᱞᱮᱫᱟ, ᱛᱤᱱᱟᱹᱜ ᱵᱚᱱ ᱠᱟᱢᱟᱣ ᱫᱟᱲᱮᱭᱟᱜᱼᱟ᱾ ᱱᱚᱸᱰᱮ ᱵᱚᱱ ᱧᱮᱞ ᱮᱫᱟ 500 ᱨᱮ ᱟᱵᱚ ᱥᱮ 1000 ᱨᱮ 41 ᱴᱟᱠᱟ 48 ᱯᱚᱭᱥᱟ ᱵᱚᱱ ᱧᱟᱢ ᱫᱟᱲᱮᱭᱟᱜᱼᱟ, 2000 ᱨᱮ 83 ᱴᱟᱠᱟ, 500 ᱴᱟᱠᱟ ᱨᱮ 20 ᱴᱟᱠᱟ ᱵᱚᱱ ᱧᱟᱢ ᱫᱟᱲᱮᱭᱟᱜᱼᱟ᱾ ᱚᱸᱰᱮ ᱟᱵᱚ ᱮᱦᱚᱵ ᱡᱚᱭᱮᱱᱤᱝ ᱛᱚᱨᱟ ᱜᱮ ᱟᱵᱚ ᱠᱮᱥᱵᱮᱠ ᱤᱱᱟᱹ ᱵᱚᱱ ᱧᱟᱢ ᱫᱟᱲᱮᱭᱟᱜᱼᱟ ᱯᱚᱭᱥᱟ, ᱟᱵᱚᱣᱟᱜ ᱵᱚᱞᱮ ᱯᱚᱭᱥᱟ ᱵᱚᱱ ᱠᱟᱢᱟᱣ ᱫᱟᱲᱮᱭᱟᱜᱼᱟ᱾ ᱱᱤᱭᱟᱹ ᱨᱮᱱᱟᱜ ᱡᱚᱭᱮᱱᱤᱝ ᱯᱷᱤᱥ ᱫᱚ ᱠᱟᱱᱟ 1000 ᱠᱟᱱᱟ, ᱟᱨ ᱱᱤᱭᱟᱹ ᱫᱚ ᱵᱤᱞᱠᱩᱞ ᱯᱷᱨᱤ ᱜᱮᱭᱟ᱾ ᱟᱵᱚ 1000 ᱫᱚ ᱟᱵᱚ ᱱᱤᱭᱟᱹ ᱨᱮᱵᱚᱱ ᱡᱚᱭᱮᱱᱤᱝ ᱫᱟᱲᱮᱭᱟᱜᱼᱟ ᱟᱨ ᱯᱷᱨᱤ ᱛᱮᱵᱚᱱ ᱡᱚᱭᱮᱱᱤᱝ ᱜᱮᱭᱟ᱾ 1000 ᱫᱚ ᱵᱟᱝ ᱠᱟᱴᱟᱜ ᱛᱟᱵᱚᱱᱟ, ᱟᱵᱚᱣᱟᱜ ᱤᱭᱟᱹ ᱨᱮᱜᱮ ᱛᱟᱦᱮᱱ ᱛᱟᱵᱚᱱᱟ᱾ ᱤᱱᱟᱹ ᱠᱟᱛᱮ ᱱᱚᱸᱰᱮ ᱵᱚᱱ ᱧᱮᱞ ᱫᱟᱲᱮᱭᱟᱜ ᱠᱟᱱᱟ ᱟᱵᱚ ᱱᱚᱸᱰᱮ ᱤᱭᱟᱹ ᱠᱷᱚᱡ, UPI ᱠᱷᱚᱡ ᱵᱚᱱ ᱱᱤᱭᱟᱹ ᱢᱟᱱᱤ ᱵᱚᱱ ᱤᱭᱟᱹ ᱫᱟᱲᱮᱭᱟᱜᱼᱟ, ᱯᱮ ᱫᱟᱲᱮᱭᱟᱜᱼᱟ᱾ ᱟᱨ ATM ᱠᱷᱚᱡ ᱦᱚᱸ, ᱰᱮᱵᱤᱴ ᱠᱟᱨᱰ ᱠᱷᱚᱡ, ᱱᱮᱴ ᱵᱮᱝᱠᱤᱝ, ᱠᱨᱮᱰᱤᱴ ᱠᱟᱨᱰ ᱠᱷᱚᱡ, ᱟᱨ ᱱᱮᱴ ᱵᱮᱝᱠᱤᱝ, ᱡᱤᱭᱳ ᱢᱟᱱᱤ᱾ ᱛᱚᱵᱮ ᱱᱚᱸᱰᱮ ᱵᱚᱱ ᱧᱮᱞᱮᱫ ᱠᱟᱱ ᱛᱟᱵᱚᱱᱟ 1000 ᱯᱚᱭᱥᱟᱧ ᱮᱰ ᱠᱮᱫ ᱛᱟᱵᱚᱱᱟ᱾ ᱤᱱᱟᱹ ᱠᱟᱛᱮ ᱱᱚᱸᱰᱮ ᱵᱚᱱ ᱧᱮᱞᱟ ᱨᱤᱪᱟᱨᱡᱽ ᱨᱮᱵᱚᱱ ᱦᱤᱡᱩᱜᱼᱟ᱾ ᱨᱤᱪᱟᱨᱡᱽ ᱦᱮᱡ ᱠᱟᱛᱮ ᱚᱸᱰᱮ ᱠᱷᱚᱡ ᱵᱚᱱ ᱨᱤᱪᱟᱨᱡᱽ ᱫᱟᱲᱮᱭᱟᱜᱼᱟ ᱮᱴᱟᱜ ᱦᱚᱲᱟᱜ ᱢᱳᱵᱟᱭᱤᱞ᱾ ᱱᱚᱝᱠᱟ ᱯᱤᱱ ᱮᱢ ᱠᱟᱛᱮ ᱟᱵᱚ ᱡᱟᱦᱟᱸᱴᱟᱜ ᱱᱚᱢᱵᱚᱨ ᱵᱚᱱ ᱨᱤᱪᱟᱨᱡᱟ, ᱚᱸᱰᱮ ᱡᱤᱭᱳ ᱱᱚᱢᱵᱚᱨ ᱵᱚᱱ ᱚᱞ ᱟᱫᱟ᱾ ᱡᱟᱦᱟᱸᱴᱟᱜ ᱚᱸᱰᱮ ᱡᱤᱭᱳ ᱱᱚᱢᱵᱚᱨ ᱵᱚᱱ ᱚᱞ ᱠᱮᱫ ᱜᱮ, ᱡᱟᱦᱟᱸᱭᱟᱜ ᱯᱷᱳᱱ ᱵᱚᱱ ᱨᱤᱪᱟᱨᱡᱽ ᱠᱷᱟᱡ ᱩᱱᱤᱭᱟᱜ ᱡᱤᱭᱳ ᱱᱚᱢᱵᱚᱨ ᱵᱚᱱ ᱚᱞ ᱠᱮᱫ ᱛᱟᱵᱚᱱ ᱜᱮ᱾ ᱱᱤᱛᱚᱜ ᱥᱟᱵᱢᱤᱴ ᱵᱚᱱ ᱠᱞᱤᱠ ᱠᱮᱫ ᱜᱮ᱾ ᱤᱱᱟᱹ ᱠᱟᱛᱮ ᱚᱸᱰᱮ ᱛᱤᱱᱟᱹᱜ ᱨᱮᱱᱟᱜ ᱵᱚᱱ ᱨᱤᱪᱟᱨᱡᱟ, ᱚᱸᱰᱮ ᱠᱩᱞᱤ ᱠᱚᱣᱟ ᱵᱚᱱ ᱛᱤᱱᱟᱹᱜ ᱨᱮᱱᱟᱜ ᱠᱚ ᱨᱤᱪᱟᱨᱡᱟ᱾ ᱤᱱᱟᱹ ᱠᱟᱛᱮ ᱡᱟᱦᱟᱸ ᱛᱤᱱᱟᱹᱜ ᱨᱮᱱᱟᱜ ᱠᱚ ᱨᱤᱪᱟᱨᱡᱟ, ᱤᱱᱟᱹ ᱠᱟᱛᱮ ᱚᱱᱟ ᱨᱤᱪᱟᱨᱡᱽ ᱚᱯᱷᱟᱨ ᱠᱞᱤᱠ ᱠᱟᱛᱮ ᱵᱚᱱ ᱚᱸᱰᱮ ᱮᱢᱯᱤᱱ ᱟᱵᱚᱣᱟᱜ ᱵᱚᱱ ᱰᱟᱞᱟᱣᱟ, ᱛᱤᱱᱟᱹᱜ ᱵᱚᱱ ᱮᱢᱯᱤᱱ ᱵᱚᱱ ᱤᱭᱟᱹ ᱟᱠᱟᱫ ᱛᱟᱦᱮᱱᱟ, ᱵᱮᱱᱟᱣ ᱟᱠᱟᱫ ᱛᱟᱦᱮᱱᱟ ᱮᱦᱚᱵ ᱨᱮ, ᱚᱱᱟ ᱚᱸᱰᱮ ᱵᱚᱱ ᱰᱟᱞᱟᱣᱟ᱾ ᱤᱱᱟᱹ ᱠᱟᱛᱮ ᱯᱨᱚᱥᱤᱰ ᱨᱮᱵᱚᱱ ᱠᱞᱤᱠᱟ᱾ ᱯᱨᱚᱥᱤᱰ ᱨᱮᱵᱚᱱ ᱠᱞᱤᱠ ᱠᱟᱛᱮ ᱵᱚᱱ ᱧᱮᱞᱟ ᱟᱵᱚᱣᱟᱜ ᱚᱸᱰᱮ ᱨᱤᱪᱟᱨᱡᱽ ᱴᱷᱤᱠ ᱠᱟᱱᱟ ᱟᱵᱚᱣᱟᱜ᱾ ᱤᱱᱟᱹ ᱠᱟᱛᱮ ᱰᱟᱱ ᱵᱚᱱ ᱠᱞᱤᱠᱟ, ᱩᱱᱠᱩᱣᱟᱜ ᱢᱮᱥᱮᱡᱽ ᱪᱟᱞᱟᱜ ᱟᱠᱚ ᱡᱟᱦᱟᱸᱭ ᱱᱚᱢᱵᱚᱨ ᱨᱮᱵᱚᱱ ᱚᱞ ᱠᱮᱫᱟ᱾ ᱛᱚ ᱚᱸᱰᱮ ᱵᱚᱱ ᱧᱮᱞ ᱠᱮᱫᱟ ᱪᱮᱫ ᱞᱮᱠᱟ ᱵᱚᱱ ᱨᱤᱪᱟᱨᱡᱟ᱾ ᱚᱸᱰᱮ ᱧᱮᱞ ᱠᱮᱫ ᱛᱟᱵᱚᱱ 20 ᱴᱟᱠᱟ ᱨᱮᱱᱟᱜ ᱵᱚᱱ ᱨᱤᱪᱟᱨᱡᱽ ᱠᱮᱫᱟ᱾ ᱤᱱᱟᱹ ᱠᱟᱛᱮ ᱱᱤᱛᱚᱜ ᱟᱨᱱᱤᱝ ᱨᱮᱵᱚᱱ ᱦᱤᱡᱩᱜᱼᱟ, ᱚᱸᱰᱮ ᱠᱷᱚᱱ ᱵᱚᱱ ᱧᱮᱞ ᱮᱫᱟ ᱟᱵᱚ ᱛᱤᱱᱟᱹᱜ ᱯᱚᱭᱥᱟ ᱵᱚᱱ ᱠᱟᱢᱟᱣ ᱠᱮᱫᱟ᱾ ᱚᱸᱰᱮ ᱵᱚᱱ ᱧᱮᱞ ᱮᱫᱟ ᱤᱧ 1000 ᱴᱟᱠᱟ ᱨᱮᱱᱟᱜ ᱚᱸᱰᱮᱧ ᱡᱚᱲᱟᱣ ᱮᱱᱟ, 41 ᱯᱚᱭᱥᱟ, ᱚᱸᱰᱮ 41 ᱴᱟᱠᱟᱧ ᱧᱟᱢ ᱠᱮᱫᱟ ᱠᱮᱥᱵᱮᱠ᱾ ᱛᱚᱵᱮ ᱚᱱᱠᱟ ᱟᱵᱚ ᱵᱚᱱ ᱧᱟᱢ ᱫᱟᱲᱮᱭᱟᱜᱼᱟ ᱱᱚᱝᱠᱟ ᱠᱮᱥᱵᱮᱠ ᱚᱯᱷᱟᱨ᱾ ᱟᱨ ᱤᱧ ᱱᱤᱭᱟᱹ ᱠᱚ ᱞᱟᱦᱟ ᱢᱟᱭ ᱡᱤᱭᱳ ᱮᱯ ᱨᱮᱧ ᱞᱟᱹᱭᱟᱫ ᱵᱚᱱ ᱛᱟᱦᱮᱱᱟ, ᱚᱱᱟ ᱨᱮ ᱤᱱᱟᱹᱜ ᱠᱮᱥᱵᱮᱠ ᱚᱯᱷᱟᱨ ᱵᱟᱝ ᱧᱟᱢᱚᱜ ᱠᱟᱱ ᱛᱟᱦᱮᱱᱟ᱾ ᱛᱚ ᱛᱮᱦᱮᱧ ᱱᱚᱣᱟ ᱵᱷᱤᱰᱤᱭᱳᱧ ᱞᱟᱹᱭᱟᱫ ᱵᱚᱱᱟ ᱟᱵᱚ ᱪᱮᱫ ᱞᱮᱠᱟ ᱨᱤᱪᱟᱨᱡᱽ ᱠᱟᱛᱮ ᱯᱚᱭᱥᱟ ᱵᱚᱱ ᱠᱟᱢᱟᱣ ᱫᱟᱲᱮᱭᱟᱜᱼᱟ ᱟᱵᱚ᱾ ᱟᱥᱚᱜ ᱠᱟᱹᱱᱟᱹᱧ ᱱᱤᱭᱟᱹ ᱵᱷᱤᱰᱤᱭᱳ ᱢᱚᱡᱽ ᱯᱮ ᱟᱹᱭᱠᱟᱹᱣ ᱠᱮᱫᱟ᱾ ᱡᱩᱫᱤ ᱢᱚᱡᱽ ᱯᱮ ᱟᱹᱭᱠᱟᱹᱣ ᱠᱮᱫ ᱠᱷᱟᱡ ᱞᱟᱭᱤᱠ, ᱥᱮᱭᱟᱨ, ᱠᱚᱢᱮᱱᱴ ᱛᱟᱵᱚᱱ ᱯᱮ᱾ ᱟᱨ ᱥᱟᱶᱛᱮ ᱦᱤᱡᱩᱜ ᱠᱟᱱ ᱜᱷᱟᱱᱴᱤ ᱪᱤᱱᱦᱟᱹ ᱫᱟᱵᱟᱣ ᱯᱮ, ᱡᱮᱢᱚᱱ ᱱᱚᱝᱠᱟ ᱜᱮ ᱱᱟᱣᱟ ᱵᱷᱤᱰᱤᱭᱳᱧ ᱟᱯᱞᱳᱰ ᱠᱷᱟᱡ ᱤᱧᱟᱹᱜ ᱵᱷᱤᱰᱤᱭᱳ ᱨᱮᱱᱟᱜ ᱱᱳᱴᱤᱯᱷᱤᱠᱮᱥᱚᱱ ᱟᱯᱮ ᱴᱷᱮᱱ ᱥᱮᱴᱮᱨᱚᱜᱼᱟ ᱟᱨ ᱡᱚᱛᱚ ᱠᱷᱚᱱ ᱢᱟᱲᱟᱝ ᱨᱮ ᱤᱧᱟᱹᱜ ᱵᱷᱤᱰᱤᱭᱳ ᱯᱮ ᱧᱮᱞ ᱫᱟᱲᱮᱭᱟᱜᱼᱟ᱾ ᱛᱚ ᱛᱮᱦᱮᱧᱟᱜ ᱵᱷᱤᱰᱤᱭᱳ ᱫᱚ ᱱᱚᱝᱠᱟ ᱜᱮ᱾ ᱢᱟ ᱛᱚᱵᱮ ᱥᱟᱹᱜᱩᱱ ᱡᱚᱦᱟᱨ᱾